ᱫᱩᱞᱟᱹᱲ ᱟᱠᱚ ᱤᱧ ᱫᱚ ᱡᱩᱨᱤ ᱵᱮᱜᱚᱨ ᱡᱤᱣᱤ ᱨᱟᱲᱮᱡ ᱛᱤᱨᱭᱟᱹᱧ ᱚᱨᱚᱝ ᱡᱚᱝᱟ᱾ ᱚᱱᱠᱟ ᱠᱤᱫᱤᱧᱟᱢ ᱠᱩᱲᱤ ᱟᱢᱟᱜ ᱫᱩᱞᱟᱹᱲ ᱨᱮ, ᱰᱷᱟᱝᱮᱱᱟ ᱛᱤᱧ ᱢᱚᱱᱮ ᱠᱷᱟᱹᱞᱤ ᱟᱢ ᱜᱮᱧ ᱩᱭᱦᱟᱹᱨ ᱢᱮ᱾ ᱩᱝᱠᱤ ᱠᱤᱫᱤᱧᱟᱢ ᱠᱚᱲᱟ ᱟᱢᱟᱜ ᱫᱩᱞᱟᱹᱲ ᱨᱮ, ᱡᱷᱟᱹᱞᱤᱭᱮᱱᱟ ᱛᱤᱧ ᱢᱚᱱᱮ ᱥᱟᱹᱨᱤ ᱟᱢ ᱜᱮᱧ ᱩᱭᱦᱟᱹᱨ ᱢᱮ᱾ ᱡᱟᱦᱟᱸ ᱥᱮᱱ ᱜᱮᱧ ᱠᱚᱭᱚᱜᱟ ᱢᱟᱥᱮ ᱟᱢ ᱧᱮᱧᱟᱢᱮᱫ ᱢᱮ᱾ ᱫᱤᱱ ᱜᱮ ᱟᱢ ᱫᱚ ᱫᱩᱞᱟᱹᱲ ᱥᱟᱱᱟᱧ ᱵᱟᱪᱚᱢ ᱥᱩᱨᱩᱜ ᱠᱟᱱ, ᱴᱷᱟᱹᱣᱠᱟᱹ ᱵᱮᱲᱟ ᱨᱮ ᱟᱢ ᱫᱚ ᱢᱟᱥᱮ ᱵᱟᱪᱚᱢ ᱦᱤᱡᱩᱜ ᱠᱟᱱ᱾ ᱫᱤᱱ ᱜᱮ ᱟᱢ ᱫᱚ ᱫᱩᱞᱟᱹᱲ ᱥᱟᱱᱟᱧ ᱵᱟᱪᱚᱢ ᱥᱩᱨᱩᱜ ᱠᱟᱱ, ᱴᱷᱟᱹᱣᱠᱟᱹ ᱵᱮᱲᱟ ᱨᱮ ᱟᱢ ᱫᱚ ᱢᱟᱥᱮ ᱵᱟᱪᱚᱢ ᱦᱤᱡᱩᱜ ᱠᱟᱱ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ, ᱢᱚᱡᱽ ᱜᱮᱵᱚᱱ ᱛᱟᱦᱮᱸ ᱞᱮᱱ ᱠᱷᱟᱡ᱾ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱛᱟᱦᱮᱱᱟ ᱤᱧ ᱢᱟ ᱢᱟᱹᱡᱷᱤ ᱜᱩᱛᱤ ᱠᱚᱲᱟ᱾ ᱟᱨ ᱞᱤᱨᱤᱠᱥ ᱥᱟᱡᱟᱣ ᱠᱟᱛᱮ ᱥᱟᱶᱛᱮ ᱠᱚᱢᱯᱳᱡᱽ ᱫᱚ ᱱᱟᱵᱤᱱ ᱦᱮᱢᱵᱨᱚᱢ, ᱥᱟᱶᱛᱮ ᱥᱤᱝᱜᱟᱨ ᱫᱚ ᱠᱟᱱᱟ ᱥᱴᱤᱯᱷᱮᱱ ᱴᱩᱰᱩ ᱥᱟᱶᱛᱮ ᱨᱩᱯᱟ ᱦᱮᱢᱵᱨᱚᱢ᱾ ᱟᱨ ᱢᱤᱭᱩᱡᱤᱠ ᱫᱚ ᱮᱢ ᱠᱟᱫᱟ SJ studio ᱥᱮᱫ ᱠᱷᱚᱡ᱾ ᱟᱨ ᱰᱟᱭᱨᱮᱠᱴᱚᱨ ᱫᱚ ᱠᱟᱱ ᱛᱟᱦᱮᱱᱟ ᱵᱤᱥᱟᱞ ᱱᱟᱵᱤᱱ᱾ ᱟᱨ ᱠᱳᱨᱤᱭᱳᱜᱨᱟᱯᱷᱟᱨ ᱫᱚ ᱠᱟᱱ ᱛᱟᱦᱮᱱᱟ ᱠᱚᱨᱚᱱ ᱦᱟᱸᱥᱫᱟ, ᱥᱟᱶᱛᱮ ᱦᱤᱨᱳ ᱦᱤᱨᱳᱭᱤᱱ ᱫᱚ ᱢᱮᱱᱟᱜᱼᱟ ᱠᱚᱨᱚᱱ ᱦᱟᱸᱥᱫᱟ ᱥᱟᱶᱛᱮ ᱡᱩᱦᱤ ᱯᱟᱹᱣᱨᱤᱭᱟ᱾ ᱟᱨ ᱰᱚᱵ ᱠᱟᱫ ᱛᱟᱦᱮᱱᱟ MG Murmu ᱟᱨ ᱮᱰᱤᱴ ᱠᱟᱫ ᱛᱟᱦᱮᱱᱟ DIVX MG studio ᱥᱮᱫ ᱠᱷᱚᱡ᱾ ᱟᱨ ᱯᱨᱚᱰᱟᱠᱥᱚᱱ ᱫᱚ ᱠᱟᱱ ᱛᱟᱵᱚᱱᱟ ᱱᱟᱵᱤᱱ ᱦᱮᱢᱵᱨᱚᱢ ᱜᱮ᱾ ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵᱽ ᱪᱮᱱᱮᱞ ᱱᱟᱵᱤᱱ ᱦᱮᱢᱵᱨᱚᱢ ᱚᱯᱷᱤᱥᱤᱭᱟᱞ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱟᱨ ᱡᱟᱦᱟᱸ ᱟᱹᱰᱤ ᱡᱳᱨ ᱡᱷᱩᱢᱠᱟᱣ ᱞᱮᱱ, ᱡᱟᱦᱟᱸ ᱫᱚ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ, ᱟᱨ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱠᱚᱝᱠᱟ ᱠᱤᱫᱤᱧᱟᱢ᱾ ᱟᱨ ᱚᱱᱠᱟ ᱜᱮ ᱴᱟᱭᱴᱮᱞ ᱠᱚ ᱵᱮᱱᱟᱣ ᱠᱟᱫᱟ, ᱪᱮᱫᱟᱜ ᱥᱮ ᱚᱱᱟ ᱨᱮᱜᱮ ᱫᱩᱞᱟᱹᱲ ᱞᱮᱫᱮᱭᱟ ᱡᱟᱹᱱᱤᱡ, ᱟᱫᱚ ᱠᱚᱝᱠᱟ ᱞᱮᱱᱟ, ᱚᱱᱟ ᱤᱭᱠᱟᱹᱛᱮ ᱠᱚᱝᱠᱟ ᱠᱚ ᱧᱩᱛᱩᱢ ᱠᱮᱫᱮᱭᱟ᱾ ᱟᱨ ᱥᱤᱝᱜᱟᱨ ᱫᱚ ᱥᱚᱧᱡᱤᱛᱟ ᱥᱟᱶᱛᱮ ᱵᱷᱟᱜᱚᱵᱚᱛ, ᱟᱨ ᱞᱤᱨᱤᱠᱥ ᱫᱚ ᱵᱷᱟᱜᱚᱵᱚᱛ ᱥᱚᱨᱮᱱ ᱥᱟᱶᱛᱮ ᱢᱤᱭᱩᱡᱤᱠ ᱫᱚ ᱮᱢ ᱠᱟᱫᱟ ᱵᱤᱭᱟᱞ ᱦᱮᱢᱵᱨᱚᱢ, ᱥᱟᱶᱛᱮ ᱢᱤᱠᱥᱤᱝ ᱠᱟᱫ ᱛᱟᱵᱚᱱᱟᱭ ᱵᱟᱨᱤᱭᱟᱞ ᱦᱮᱢᱵᱨᱚᱢ, ᱥᱟᱶᱛᱮ ᱚᱰᱤᱭᱳ ᱠᱟᱫ ᱛᱟᱵᱚᱱᱟ BCC audio ᱥᱮᱫ ᱠᱷᱚᱡ᱾ ᱟᱨ ᱯᱨᱚᱰᱟᱠᱥᱚᱱ ᱫᱚ ᱢᱮᱱᱟᱜᱼᱟ ᱡᱳᱛᱥᱱᱟ ᱨᱟᱱᱤ, ᱥᱟᱶᱛᱮ ᱠᱟᱥᱴ ᱫᱚ ᱢᱮᱱᱟᱜ ᱛᱟᱵᱚᱱᱟ ᱥᱟᱛᱭᱟᱢ ᱥᱟᱶᱛᱮ ᱦᱟᱸᱥᱫᱟ ᱥᱮᱯᱷᱟᱞᱤ ᱦᱮᱢᱵᱨᱚᱢ᱾ ᱟᱨ ᱥᱟᱯᱳᱨᱴᱤᱝ ᱠᱟᱥᱴ ᱫᱚ ᱢᱮᱱᱟᱜ ᱛᱟᱵᱚᱱᱟ ᱵᱤᱠᱟᱥ ᱢᱤᱥᱨᱟ, ᱥᱟᱶᱛᱮ ᱯᱨᱚᱰᱤᱭᱩᱥᱟᱨ ᱫᱚ ᱠᱟᱱᱟᱭ ᱡᱳᱛᱥᱱᱟ ᱨᱟᱱᱤ, ᱟᱨ ᱰᱚᱵ ᱠᱟᱫ ᱛᱟᱦᱮᱱᱟ ᱥᱚᱧᱡᱩ ᱢᱟᱨᱟᱱᱰᱤ, ᱟᱨ ᱠᱳᱨᱤᱭᱳᱜᱨᱟᱯᱷᱟᱨ ᱫᱚ ᱠᱟᱱᱟ ᱥᱚᱝᱠᱚᱨ ᱢᱟᱨᱟᱱᱰᱤ, ᱥᱟᱶᱛᱮ ᱰᱟᱭᱨᱮᱠᱴᱚᱨ ᱫᱚ ᱠᱟᱱᱟ ᱵᱷᱟᱜᱚᱵᱚᱛ ᱥᱚᱨᱮᱱ, ᱥᱟᱶᱛᱮ ᱢᱮᱠᱟᱯ ᱠᱟᱫ ᱛᱟᱵᱚᱱᱟ ᱱᱤᱭᱟᱹ ᱫᱚ ᱜᱚᱡᱤ ᱵᱷᱟᱭ ᱜᱮ, ᱟᱨ ᱮᱰᱤᱴ ᱠᱟᱫ ᱛᱟᱵᱚᱱᱟ ᱡᱟᱦᱟᱸ ᱫᱚ ᱥᱟᱡᱟᱣ ᱥᱟᱯᱲᱟᱣ ᱠᱟᱫ ᱛᱟᱵᱚᱱᱟᱭ ᱨᱟᱭᱨᱚᱝᱯᱩᱨ ᱥᱮᱫ ᱠᱷᱚᱡ᱾ ᱟᱨ ᱱᱤᱭᱟᱹ ᱫᱚ ᱟᱹᱰᱤ ᱩᱥᱟᱹᱨᱟ YouTube channel JPT production YouTube channel ᱦᱟᱸᱜ ᱠᱚ ᱨᱤᱞᱤᱡᱽ ᱛᱟᱵᱚᱱᱟ, ᱟᱹᱰᱤ ᱡᱷᱩᱢᱠᱟ ᱜᱮ ᱦᱩᱭ ᱠᱟᱱᱟ, ᱡᱟᱹᱨᱩᱲ ᱪᱮᱠ ᱟᱣᱩᱴ ᱛᱟᱵᱚᱱ ᱯᱮ ᱰᱤᱥᱠᱨᱤᱯᱥᱚᱱ ᱞᱟᱛᱟᱨ ᱨᱮ᱾ ᱨᱮ ᱡᱚᱛᱚ ᱵᱷᱤᱰᱤᱭᱳ ᱠᱞᱤᱯ ᱨᱮᱭᱟᱜ ᱞᱤᱝᱠ ᱢᱮᱱᱟᱜᱼᱟ, ᱞᱤᱝᱠ ᱨᱮ ᱠᱞᱤᱠ ᱛᱮᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱱᱟ᱾ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱧᱟᱯᱟᱢ ᱵᱚᱱ ᱟᱨᱦᱚᱸ ᱱᱟᱣᱟ ᱤᱱᱴᱟᱨᱮᱥᱴᱤᱝ ᱟᱯᱠᱚᱢᱤᱝ ᱵᱷᱤᱰᱤᱭᱳ ᱟᱹᱜᱩ ᱠᱟᱛᱮ᱾ ᱛᱚ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾